ᱟᱢ ᱢᱟᱹᱡᱷᱤ ᱦᱟᱲᱟᱢ ᱠᱟᱱᱟᱢ ᱚᱱᱟ ᱟᱛᱳ ᱨᱮᱱ, ᱟᱢ ᱪᱤᱠᱟᱹᱛᱮ ᱵᱟᱠᱚ ᱞᱟᱹᱭᱟᱫ ᱢᱮᱭᱟ? ᱵᱟᱝ ᱞᱟᱹᱭᱟᱹᱧ ᱨᱮᱭᱟᱜ ᱠᱟᱨᱚᱱ ᱫᱚ ᱠᱩᱪ ᱚᱱᱮ ᱵᱚ ᱢᱮᱱ ᱠᱮᱫᱟ, ᱦᱩᱭ ᱫᱟᱲᱮᱭᱟᱜᱼᱟ ᱩᱱᱠᱩ ᱠᱷᱨᱤᱥᱪᱟᱱ ᱠᱚ ᱮᱰᱚᱯᱴ ᱟᱠᱟᱫᱟ᱾ ᱟᱨ ᱚᱱᱟᱨᱮ ᱢᱚᱥᱚᱫᱤ ᱦᱚᱸ ᱢᱮᱱᱟᱭᱟ, ᱢᱚᱥᱚᱫᱤᱭᱟᱜ ᱞᱤᱰᱤᱝ ᱨᱮᱜᱮ ᱩᱱᱤ ᱦᱚᱸᱭ ᱪᱟᱞᱟᱜ ᱠᱟᱱᱟ ᱛᱚ᱾ ᱟᱪᱪᱷᱟ, ᱢᱚᱥᱚᱫᱤᱢ ᱢᱮᱱᱫᱟ, ᱢᱚᱥᱚᱫᱤ ᱫᱚ ᱚᱠᱚᱭ ᱠᱟᱱᱟ? ᱢᱚᱥᱚᱫᱤ ᱫᱚ ᱢᱤᱫᱴᱮᱱ DSE ᱛᱟᱦᱮᱸ ᱠᱟᱱᱟ ᱥᱤᱠᱪᱷᱟ ᱵᱤᱵᱷᱟᱜᱽ ᱨᱮ, ᱟᱨ ᱥᱮ ᱱᱤᱛᱮ ᱰᱤᱯᱴᱤ ᱰᱟᱭᱨᱮᱠᱴᱚᱨ ᱠᱟᱱᱟ᱾ ᱢᱮᱱᱠᱷᱟᱱ ᱩᱱᱤ ᱫᱚ ᱟᱯᱮ ᱟᱛᱳ ᱨᱮᱱ ᱠᱟᱱ ᱜᱮᱭᱟᱭ? ᱟᱞᱮ ᱟᱛᱳ ᱨᱮᱱ ᱠᱟᱱ ᱜᱮᱭᱟᱭ᱾ ᱟᱨ ᱩᱱᱤ ᱫᱚ ᱛᱤᱦᱤᱧ ᱦᱟᱹᱵᱤᱡ ᱵᱟᱝ ᱫᱚ ᱢᱤᱫᱴᱮᱱ ᱟᱜᱟ ᱯᱩᱡᱟᱹ ᱨᱮ ᱥᱩᱨ ᱠᱟᱱᱟ, ᱵᱟᱝ ᱫᱚ ᱡᱟᱦᱮᱨ ᱨᱮ ᱥᱩᱨ ᱠᱟᱱᱟ, ᱵᱟᱝ ᱫᱚ ᱢᱟᱹᱡᱷᱤ ᱛᱷᱟᱱ ᱨᱮ ᱥᱩᱨ ᱠᱟᱱᱟ, ᱚᱠᱟ ᱨᱮᱜᱮ ᱵᱟᱭ ᱥᱩᱨ ᱠᱟᱱᱟ᱾ ᱟᱨ ᱩᱱᱤ ᱜᱮ ᱟᱨᱦᱚᱸ ᱯᱤᱞᱪᱩ ᱦᱟᱲᱟᱢ ᱟᱨ ᱯᱤᱞᱪᱩ ᱵᱩᱲᱦᱤ ᱚᱱᱮ ᱤᱭᱟᱹᱭᱮᱫ ᱠᱤᱱᱟᱹ᱾ ᱪᱤᱠᱟᱹᱭ ᱠᱟᱱᱟ? ᱦᱮᱸ, ᱚᱸᱰᱮ ᱛᱷᱟᱯᱱᱟᱭᱮᱫ ᱠᱤᱱᱟᱹ ᱮᱱᱛᱮ᱾ ᱢᱮᱱᱟᱜ ᱟᱠᱟᱫ ᱯᱮᱭᱟ ᱥᱟᱱᱟᱢ ᱠᱚ, ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱛᱚ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱜᱼᱟ ᱡᱮ ᱵᱟᱝᱟ ᱢᱤᱫ ᱟᱹᱛᱩ ᱨᱤᱱᱤᱡ ᱢᱟᱹᱡᱷᱤ ᱵᱟᱵᱟ ᱡᱟᱦᱟᱸᱭ ᱫᱚ ᱚᱱᱠᱟ ᱠᱷᱚᱵᱚᱨ ᱧᱟᱢᱚᱜ ᱠᱟᱱᱟ ᱡᱮ ᱵᱟᱝᱟ ᱦᱚᱱᱩᱢᱟᱱ ᱢᱚᱱᱫᱤᱨᱮ ᱵᱮᱱᱟᱣ ᱟᱠᱟᱫᱼᱟ ᱥᱮ ᱦᱚᱱᱩᱢᱟᱱ ᱢᱚᱱᱫᱤᱨ ᱨᱮ ᱯᱩᱡᱟᱹᱭᱮᱫᱼᱟᱭ ᱥᱮ ᱥᱮᱵᱟᱭᱮ ᱠᱟᱱᱟᱭ, ᱯᱞᱟᱥ ᱡᱮ ᱚᱱᱛᱚᱨᱭᱟᱢᱤ ᱯᱟᱱᱰᱮ ᱡᱟᱦᱟᱸᱭ ᱫᱚᱠᱚ ᱢᱮᱛᱟᱭ ᱠᱟᱱᱟ, ᱩᱱᱤ ᱚᱞᱪᱤᱠᱤ ᱵᱷᱟᱥᱟ ᱤᱫᱤ ᱠᱟᱛᱮ ᱵᱤᱨᱳᱫᱷ ᱟᱠᱟᱫᱼᱟᱭ ᱥᱮ ᱦᱟᱱᱟ ᱱᱟᱣᱟᱭ ᱢᱮᱱ ᱥᱴᱮᱴᱢᱮᱱᱴ ᱮ ᱮᱢ ᱟᱠᱟᱫᱼᱟ ᱪᱤᱠᱤ ᱵᱷᱟᱥᱟ ᱤᱫᱤ ᱠᱟᱛᱮ ᱥᱮ ᱟᱵᱚ ᱥᱟᱱᱛᱟᱲ ᱵᱷᱟᱥᱟ ᱤᱫᱤ ᱠᱟᱛᱮ ᱥᱮ ᱚᱞᱪᱤᱠᱤ ᱞᱤᱯᱤ ᱤᱫᱤ ᱠᱟᱛᱮ᱾ ᱛᱚ ᱵᱷᱤᱰᱤᱭᱳ ᱨᱮ ᱠᱚᱱᱴᱤᱱᱤᱭᱩ ᱵᱮᱱᱟᱣ ᱛᱟᱦᱮᱱ ᱛᱟᱵᱚᱱ ᱯᱮ᱾ ᱛᱚ ᱠᱟᱛᱷᱟ ᱟᱵᱚᱱ ᱞᱟᱦᱟ ᱥᱮᱱ᱾ ᱱᱚᱜᱼᱚᱭ ᱡᱮ ᱱᱚᱝᱠᱟᱧ ᱵᱟᱰᱟᱭ ᱠᱟᱫᱟ ᱡᱮ ᱟᱢ ᱚᱠᱟ ᱟᱯᱮ ᱟᱹᱛᱩ ᱠᱟᱱᱟ, ᱱᱚᱣᱟ ᱟᱹᱛᱩ ᱨᱮ ᱵᱟᱡᱽᱨᱟᱝ ᱵᱟᱞᱤᱭᱟᱜ ᱢᱚᱱᱫᱤᱨᱮᱢ ᱵᱮᱱᱟᱣ ᱠᱟᱫᱟ᱾ ᱟᱫᱚ ᱱᱚᱣᱟ ᱛᱤᱱᱟᱹᱜ ᱥᱟᱹᱨᱤᱭᱟ ᱟᱨ ᱪᱮᱫᱟᱜ ᱮᱢ ᱵᱮᱱᱟᱣ ᱮᱫᱟ? ᱟᱢ ᱦᱤᱱᱫᱩ ᱫᱷᱚᱨᱚᱢ ᱥᱮᱫ ᱥᱟᱱᱛᱟᱲ ᱠᱚᱢ ᱟᱹᱭᱩᱨᱮᱫ ᱠᱚᱣᱟ, ᱪᱮᱫᱟᱜ ᱮᱢ ᱟᱹᱭᱩᱨᱮᱫ ᱠᱚᱣᱟ? ᱦᱮᱸ, ᱤᱧ ᱫᱚ ᱱᱚᱰᱮ ᱱᱤᱨᱢᱚᱞ ᱴᱩᱰᱩ ᱟᱨ ᱟᱹᱛᱩ ᱫᱚ ᱥᱟᱢ ᱯᱟᱨᱜᱟᱱᱟ ᱱᱟᱜᱽᱨᱟᱦᱟ ᱯᱟᱰᱚᱨᱠᱚᱞᱟ᱾ ᱟᱨ ᱛᱮᱦᱮᱧ ᱚᱠᱟᱢ ᱠᱩᱞᱤ ᱠᱟᱱ, ᱚᱠᱟ ᱠᱩᱠᱞᱤ ᱤᱧ ᱴᱷᱮᱱ ᱮᱢ ᱫᱚᱦᱚ ᱟᱠᱟᱫ, ᱱᱚᱣᱟ ᱫᱚ ᱢᱤᱪᱷᱟᱹ ᱜᱮᱭᱟ ᱠᱟᱛᱷᱟ ᱫᱚ᱾ ᱤᱧ ᱫᱚ ᱵᱟᱹᱧ ᱵᱮᱱᱟᱣᱮᱫ ᱠᱚᱣᱟ᱾ ᱠᱟᱛᱷᱟ ᱫᱚ ᱠᱟᱱᱟ, ᱤᱧᱟᱹᱜ ᱟᱹᱛᱩ ᱨᱮ, ᱤᱧ ᱟᱹᱛᱩ ᱨᱤᱧ ᱢᱟᱹᱡᱷᱤ ᱦᱟᱲᱟᱢ ᱠᱟᱱᱛᱮ, ᱱᱚᱰᱮ ᱥᱟᱱᱛᱷᱟᱞ ᱢᱮᱱᱟᱜ ᱠᱚᱣᱟ, ᱢᱩᱥᱞᱤᱢ ᱢᱮᱱᱟᱜ ᱠᱚᱣᱟ, ᱰᱚᱢ ᱠᱚ ᱢᱮᱱᱟᱜ ᱠᱚᱣᱟ, ᱟᱨ ᱛᱤᱞᱤ ᱢᱮᱱᱟᱜ ᱠᱚᱣᱟ, ᱢᱟᱱᱮ ᱮᱢᱟᱱ ᱛᱮᱭᱟᱜ ᱡᱟᱹᱛ, ᱠᱚᱞᱦᱮ ᱠᱚ ᱢᱮᱱᱟᱜ ᱠᱚᱣᱟ, ᱰᱷᱮᱨ ᱡᱟᱹᱛ ᱢᱮᱱᱟᱜ ᱠᱚᱣᱟ᱾ ᱟᱵ ᱡᱮᱭᱥᱮ ᱠᱤ ᱥᱟᱱᱛᱷᱟᱞ ᱠᱚᱣᱟᱜ ᱢᱟᱹᱡᱷᱤ ᱛᱷᱟᱱ ᱢᱮᱱᱟᱜᱼᱟ, ᱵᱚ ᱵᱟᱰᱟᱭ ᱜᱮᱭᱟ, ᱟᱹᱛᱩ ᱨᱮ ᱛᱟᱞᱟ ᱠᱩᱞᱦᱤ ᱨᱮ ᱢᱟᱹᱡᱷᱤ ᱛᱷᱟᱱ ᱢᱮᱱᱟᱜᱼᱟ, ᱡᱟᱦᱮᱨ ᱛᱷᱟᱱ ᱢᱮᱱᱟᱜᱼᱟ, ᱜᱚᱴ ᱴᱟᱺᱰᱤ ᱢᱮᱱᱟᱜᱼᱟ, ᱵᱮᱡᱷᱟ ᱴᱟᱺᱰᱤ ᱢᱮᱱᱟᱜᱼᱟ, ᱱᱚᱣᱟ ᱠᱚ ᱢᱮᱱᱟᱜᱼᱟ᱾ ᱚᱱᱠᱟ ᱞᱮᱠᱟ ᱢᱩᱥᱞᱤᱢ ᱠᱚᱣᱟᱜ ᱦᱚᱸ ᱚᱸᱰᱮ, ᱪᱮᱫ ᱠᱚ ᱢᱮᱱᱫᱟ, ᱢᱚᱥᱡᱤᱫ ᱢᱮᱱᱟᱜᱼᱟ, ᱟᱨ ᱪᱮᱫ ᱠᱚ ᱢᱮᱛᱟᱜᱼᱟ, ᱚᱱᱟ ᱠᱚᱵᱨᱚᱥᱛᱷᱟᱱ ᱢᱮᱱᱟᱜ ᱛᱟᱠᱚᱣᱟ᱾ ᱚᱱᱠᱟ ᱞᱮᱠᱟᱜᱮ ᱦᱚᱨᱤᱡᱚᱱ ᱦᱚᱸ ᱱᱚᱰᱮ ᱠᱚᱢ ᱥᱮ ᱠᱚᱢ 70 ᱚᱲᱟᱜ ᱜᱟᱱ ᱢᱮᱱᱟᱜ ᱠᱚᱣᱟ᱾ ᱟᱫᱚ ᱛᱮᱦᱮᱧ ᱱᱩᱠᱩ ᱦᱚᱸ ᱮᱱᱛᱮ ᱢᱩᱥᱞᱤᱢ ᱠᱚᱣᱟᱜ ᱢᱮᱱᱟᱜᱼᱟ, ᱦᱚᱲ ᱠᱚᱣᱟᱜ ᱢᱮᱱᱟᱜᱼᱟ, ᱥᱮ ᱟᱨ ᱠᱚᱣᱟᱜ ᱢᱮᱱᱟᱜᱼᱟ᱾ ᱚᱱᱠᱟ ᱞᱮᱠᱟ ᱱᱩᱠᱩ ᱦᱚᱸᱠᱚ ᱢᱮᱱ, ᱤᱧ ᱴᱷᱮᱡ ᱠᱚ ᱦᱮᱡ ᱮᱱᱟ ᱠᱚᱲᱟ ᱠᱚ, ᱪᱮᱫᱟᱜ ᱡᱮ ᱱᱤᱛ ᱫᱚ ᱦᱚᱨᱤᱡᱚᱱ ᱦᱚᱸ ᱛᱷᱚᱲᱟ ᱠᱚ ᱥᱤᱠᱥᱤᱛ ᱧᱚᱜ ᱱᱟᱠᱚ, ᱯᱟᱲᱦᱟᱣ ᱱᱟᱠᱚ᱾ ᱟᱨ ᱱᱩᱠᱩ ᱠᱚ ᱦᱮᱡ ᱮᱱᱟ ᱢᱤᱫ ᱫᱤᱱ ᱤᱧ ᱴᱷᱮᱱ ᱟᱨ ᱠᱚ ᱢᱮᱛᱟᱫᱤᱧᱟᱹ ᱡᱮ ᱵᱚᱞᱮ, ᱟᱢ ᱢᱟ ᱱᱚᱝᱠᱟᱭ ᱢᱮ, ᱟᱞᱮ ᱦᱚᱸ ᱢᱤᱫᱴᱮᱡ ᱟᱥᱛᱷᱟᱱ ᱮᱢᱟᱞᱮ, ᱟᱞᱮ ᱦᱚᱸᱞᱮ, ᱢᱟᱱᱮ, ᱱᱤᱛ ᱫᱚᱞᱮ ᱯᱟᱲᱦᱟᱣ ᱱᱟᱞᱮ, ᱮᱢᱟᱱ ᱛᱮᱭᱟᱜ ᱢᱩᱥᱞᱤᱢ ᱦᱚᱸᱢ ᱮᱢ ᱠᱟᱜ ᱠᱚᱣᱟ ᱥᱮ ᱟᱨ ᱠᱚᱢ ᱮᱢ ᱠᱟᱜ ᱠᱚᱣᱟ᱾ ᱟᱪᱪᱷᱟ, ᱚᱱᱟᱢ ᱮᱢ ᱠᱟᱜ ᱠᱚᱣᱟ, ᱚᱱᱟ ᱡᱟᱭᱜᱟ ᱫᱚ ᱪᱮᱫ ᱞᱮᱠᱟᱱ ᱡᱟᱭᱜᱟ ᱠᱟᱱᱟ? ᱚᱱᱟ ᱫᱚ ᱚᱱᱟ ᱫᱚ ᱯᱷᱚᱨᱮᱥᱴ ᱡᱚᱢᱤ ᱠᱟᱱᱟ, ᱯᱷᱚᱨᱮᱥᱴ ᱰᱩᱝᱨᱤ ᱠᱟᱱᱟ᱾ ᱚᱱᱠᱟ ᱞᱮᱠᱟᱛᱮ ᱚᱱᱟ ᱫᱚ ᱤᱧ ᱫᱚ ᱵᱟᱹᱧ ᱮᱢ ᱠᱟᱜ ᱠᱚᱣᱟ᱾ ᱠᱟᱦᱱᱮ ᱠᱟ ᱢᱚᱛᱞᱚᱵ ᱚᱸᱰᱮ ᱜᱮ ᱞᱟᱦᱟ ᱠᱷᱚᱱ ᱫᱟᱜ ᱠᱚ ᱫᱩᱞ ᱵᱟᱲᱟᱭᱮᱫ ᱠᱟᱱ ᱛᱟᱦᱮᱱᱟ, ᱩᱱᱠᱩ ᱞᱟᱦᱟ ᱠᱷᱚᱱ ᱠᱚ ᱥᱮᱵᱟ ᱵᱟᱲᱟᱭᱮᱫ ᱠᱟᱱ ᱛᱟᱦᱮᱱᱟ᱾ ᱟᱫᱚ ᱚᱱᱟᱛᱮ ᱚᱱᱟ ᱡᱟᱭᱜᱟ ᱨᱮᱜᱮ ᱠᱚ, ᱟᱫᱚᱧ ᱢᱮᱛᱟ ᱠᱚᱣᱟ, ᱢᱟ ᱪᱚᱭᱮᱥ ᱯᱮ ᱚᱠᱟᱨᱮ, ᱡᱮᱭᱥᱮ ᱱᱚᱰᱮ ᱢᱩᱥᱞᱤᱢ ᱢᱮᱱᱟᱜ ᱠᱚᱣᱟ ᱚᱸᱰᱮ, ᱩᱱᱠᱩ ᱫᱚ ᱯᱨᱚᱛᱤ ᱯᱞᱚᱴ ᱨᱮ ᱚᱱᱟ ᱢᱚᱥᱡᱤᱫ ᱠᱚ ᱵᱮᱱᱟᱣ ᱠᱟᱫᱟ᱾ ᱚᱸᱰᱮ ᱦᱚᱸ ᱵᱩᱡᱷᱟᱹᱣ ᱢᱮ, ᱚᱱᱟ ᱫᱚ ᱤᱧ, ᱮᱱᱛᱮᱫ ᱟᱞᱮ ᱵᱟᱵᱟ ᱛᱟᱦᱮᱸ ᱠᱟᱱᱟ, ᱚᱱᱟ ᱠᱷᱚᱱ ᱞᱟᱦᱟ ᱠᱷᱚᱱ ᱚᱸᱰᱮ ᱫᱚ ᱢᱚᱥᱡᱤᱫ ᱛᱟᱦᱮᱸ ᱠᱟᱱᱟ ᱦᱟᱥᱟ ᱚᱲᱟᱜ ᱨᱮ᱾ ᱟᱫᱚ ᱤᱱᱟᱹ ᱛᱟᱭᱚᱢ ᱠᱚ ᱱᱚᱣᱟ ᱠᱚ ᱠᱮᱴᱮᱡ ᱠᱮᱫᱟ ᱠᱚ, ᱚᱱᱛᱮ ᱠᱚ ᱤᱴᱟᱹ ᱨᱮᱭᱟᱜ ᱠᱚ ᱵᱮᱱᱟᱣ ᱠᱮᱫᱟ, ᱚᱸᱰᱮ ᱢᱚᱥᱡᱤᱫ ᱠᱚ ᱵᱮᱱᱟᱣ ᱠᱮᱫᱟ᱾ ᱚᱱᱟ ᱦᱚᱸ ᱯᱩᱨᱟᱛᱚᱱ ᱯᱚᱛᱤᱛ ᱨᱮᱜᱮ ᱢᱮᱱᱟᱜᱼᱟ᱾ ᱟᱫᱚ ᱚᱱᱠᱟ ᱞᱮᱠᱟ ᱱᱩᱠᱩ ᱠᱚ ᱢᱮᱱᱫᱟ, ᱟᱞᱮ ᱦᱚᱸ ᱮᱢᱟᱞᱮ ᱢᱮ ᱡᱟᱦᱟᱸ ᱴᱷᱮᱡ᱾ ᱟᱫᱚᱧ ᱢᱮᱱᱫᱟ, ᱫᱮᱠᱷᱳ ᱟᱯᱮ ᱪᱚᱭᱮᱥ ᱯᱮ᱾ ᱟᱨ ᱚᱱᱠᱟ ᱞᱮᱠᱟ ᱩᱱᱠᱩ ᱞᱟᱦᱟ ᱠᱷᱚᱡ ᱦᱟᱲᱟᱢ ᱦᱚᱲ ᱠᱚ ᱚᱸᱰᱮ ᱠᱚ ᱫᱟᱜ ᱠᱚ ᱫᱩᱞ ᱵᱟᱲᱟᱭᱮᱫ ᱠᱟᱱ ᱛᱟᱦᱮᱱᱟ, ᱵᱟᱲᱮ ᱫᱟᱨᱮ ᱛᱟᱦᱮᱸ ᱠᱟᱱᱟ, ᱵᱟᱲᱮ ᱫᱟᱨᱮ ᱢᱮᱱᱟᱜᱼᱟ ᱚᱸᱰᱮ, ᱚᱱᱟ ᱨᱮᱜᱮ ᱠᱚ ᱦᱟᱲᱟᱢ ᱦᱚᱲ ᱠᱚ ᱩᱱᱠᱩ, ᱢᱟᱱᱮ, ᱦᱚᱨᱤᱡᱚᱱ ᱜᱨᱩᱯ ᱨᱮᱱ ᱠᱚ ᱟᱜᱟ ᱯᱩᱡᱟᱹ ᱵᱟᱲᱟᱭᱮᱫ ᱠᱟᱱ ᱛᱟᱦᱮᱱᱟ᱾ ᱟᱫᱚ ᱢᱮᱱᱫᱟ, ᱚᱸᱰᱮ ᱜᱮ ᱟᱯᱮ ᱫᱚ ᱡᱟᱦᱟᱱᱟᱜ ᱤᱭᱟᱹᱭ ᱯᱮ᱾ ᱟᱫᱚ ᱩᱱᱠᱩ ᱢᱟᱠᱚ ᱯᱩᱡᱟᱹ ᱯᱟᱴᱮᱫ ᱜᱮ᱾ ᱦᱮᱸ᱾ ᱵᱚᱞᱮ ᱱᱚᱝᱠᱟᱧ ᱵᱟᱲᱟᱭ ᱠᱮᱫᱟ, ᱟᱢ ᱦᱚᱸ ᱚᱸᱰᱮᱢ ᱯᱩᱡᱟᱹ ᱯᱟᱴ ᱮᱫᱟ ᱟᱨ ᱟᱢ ᱦᱚᱸ ᱚᱸᱰᱮ ᱚᱠᱟ ᱫᱚ ᱯᱷᱳᱴᱳᱧ ᱧᱮᱞ ᱞᱮᱫᱟ, ᱚᱠᱟ ᱫᱚ ᱱᱤᱥᱤᱠᱟᱱᱛ ᱫᱩᱵᱮ ᱦᱮᱡ ᱞᱮᱱᱟ, ᱩᱱ ᱡᱚᱠᱷᱟᱡ ᱟᱢᱟᱜ ᱯᱷᱳᱴᱳ ᱦᱚᱸ ᱛᱟᱦᱮᱸ ᱠᱟᱱᱟ ᱟᱨ ᱟᱢ ᱦᱚᱸ ᱚᱱᱟ ᱨᱮ ᱵᱚᱞᱮ ᱢᱚᱱᱫᱤᱨ ᱨᱮ ᱥᱮᱞᱮᱫ ᱢᱮᱱᱟᱢᱟ᱾ ᱥᱮᱞᱮᱫ ᱫᱚ ᱪᱮᱫ ᱠᱟᱛᱷᱟ ᱠᱟᱱᱟ, ᱩᱱᱠᱩ ᱚᱠᱟ ᱤᱭᱟᱹ ᱪᱤᱞᱤ ᱠᱚ ᱢᱮᱛᱟ ᱠᱚ ᱠᱟᱱᱟ, ᱤᱭᱟᱹ ᱵᱟᱡᱽᱨᱟᱝ ᱵᱟᱞᱤ, ᱵᱟᱡᱽᱨᱟᱝ ᱵᱟᱞᱤ ᱫᱚ ᱩᱱᱠᱩ ᱠᱚ ᱟᱹᱜᱩ ᱟᱠᱟᱫᱮᱭᱟ᱾ ᱟᱨ ᱠᱟᱛᱷᱟ ᱱᱚᱣᱟ ᱠᱟᱱᱟ, ᱟᱛᱳ ᱨᱮᱱ ᱢᱟᱹᱡᱷᱤ ᱦᱩᱭᱩᱜ ᱞᱟᱹᱜᱤᱫ ᱛᱮᱫᱚ ᱛᱮ ᱡᱚᱛᱚ ᱦᱚᱲ ᱥᱚᱸᱜᱮ ᱜᱮ ᱛᱩᱞᱩᱡ ᱛᱟᱦᱮᱱ ᱦᱩᱭᱩᱜᱼᱟ᱾ ᱟᱫᱚ ᱱᱟᱥᱮᱭᱟᱜ ᱫᱮᱞᱟᱢ ᱠᱷᱟᱡ ᱫᱚ ᱪᱮᱫ ᱵᱟᱢ ᱪᱟᱞᱟᱜᱼᱟ? ᱱᱤᱛ ᱤᱥᱟᱹᱭ ᱢᱮᱱᱟᱜ ᱠᱚᱣᱟ ᱟᱞᱮ ᱟᱛᱳ ᱨᱮ, ᱪᱮᱫ ᱩᱱᱠᱩ ᱱᱟᱥᱮᱭᱟᱜ ᱠᱚ ᱜᱚᱡᱚᱜ ᱠᱚ ᱜᱷᱩᱨᱩᱜ ᱠᱚ ᱵᱟᱹᱧ ᱪᱟᱞᱟᱜᱼᱟ? ᱥᱮ ᱛᱤᱦᱤᱧ ᱡᱚᱞᱦᱟ ᱠᱚ ᱜᱚᱡᱚᱜ ᱠᱚ ᱜᱷᱩᱨᱩᱜ ᱠᱚ ᱤᱧ ᱵᱟᱹᱧ ᱪᱟᱞᱟᱜᱼᱟ? ᱛᱚ ᱟᱵᱚᱨᱤᱱ ᱢᱟᱹᱡᱷᱤ ᱠᱚᱣᱟᱜ ᱫᱚ ᱮᱠᱪᱩᱭᱮᱞᱤ ᱫᱚ ᱱᱚᱣᱟ ᱫᱚ ᱠᱟᱹᱢᱤ ᱫᱚ ᱵᱟᱝ ᱠᱟᱱᱟ ᱡᱮ ᱢᱤᱫᱴᱤᱡ ᱟᱹᱛᱩ ᱨᱮ ᱡᱩᱫᱤ 10ᱴᱤ ᱡᱟᱹᱛ ᱢᱮᱱᱟᱜ ᱟᱠᱟᱫ ᱠᱚᱣᱟ, 10ᱴᱤ ᱡᱟᱹᱛᱤᱡ ᱜᱮᱢ ᱢᱟᱹᱡᱷᱤᱜᱼᱟ, ᱚᱱᱟ ᱫᱚ ᱠᱟᱹᱢᱤ ᱫᱚ ᱵᱟᱝ ᱠᱟᱱ ᱛᱟᱠᱚᱣᱟ᱾ ᱡᱚᱵᱠᱤ ᱟᱵᱚ ᱫᱚ ᱢᱟᱹᱡᱷᱤ ᱠᱚᱫᱚ, ᱜᱚᱰᱮᱛ ᱠᱚᱫᱚ ᱟᱵᱚ ᱱᱤᱡᱮ ᱥᱟᱱᱛᱟᱲ ᱠᱚ ᱞᱟᱜᱟᱱ, ᱟᱵᱚᱣᱟᱜ ᱥᱚᱢᱟᱡᱽ ᱞᱟᱜᱟᱱ ᱵᱚᱱ ᱪᱩᱱᱟᱹᱣ ᱟᱠᱟᱫ ᱠᱚᱣᱟ᱾ ᱚᱱᱟ ᱫᱚ ᱮᱴᱟᱜ ᱡᱟᱹᱛᱟᱜ ᱥᱚᱢᱟᱡᱽ ᱞᱟᱜᱟᱱ ᱫᱚ ᱵᱟᱝᱟ᱾ ᱮᱱᱛᱮ ᱨᱮᱦᱚᱸ ᱡᱚᱠᱷᱚᱱ ᱱᱩᱭ ᱢᱟᱹᱡᱷᱤ ᱞᱟᱹᱭᱮᱫ ᱜᱮᱭᱟᱭ ᱡᱮ ᱵᱟᱝᱟ ᱮᱴᱟᱜ ᱡᱟᱹᱛᱟᱜ ᱦᱚᱸᱧ ᱧᱮᱞᱮᱫ ᱜᱮᱭᱟ, ᱪᱚᱞᱚ ᱴᱷᱤᱠ ᱜᱮᱭᱟ, ᱢᱤᱫ ᱦᱤᱥᱟᱹᱵ ᱛᱮᱫᱚ ᱢᱟᱱᱮ ᱧᱮᱞ ᱞᱮᱠᱷᱟᱱ ᱫᱚ ᱠᱟᱛᱷᱟᱴᱟᱜ ᱫᱚ ᱱᱚᱣᱟᱜ ᱠᱟᱱᱟ ᱡᱮ ᱵᱟᱝᱟ ᱡᱚᱵᱠᱤ ᱩᱱᱠᱩ ᱥᱚᱢᱟᱡᱽ ᱞᱟᱜᱟᱱ ᱫᱚ ᱵᱟᱠᱚ ᱪᱩᱱᱟᱹᱣ ᱟᱠᱟᱫ ᱢᱮᱭᱟ᱾ ᱛᱚ ᱠᱟᱛᱷᱟᱴᱟᱜ ᱫᱚ ᱱᱚᱣᱟᱜ ᱠᱟᱱᱟ ᱡᱮ ᱵᱟᱝᱟ ᱡᱟᱦᱟᱸ ᱞᱮᱠᱟ ᱟᱢ ᱠᱟᱛᱷᱟᱢ ᱞᱟᱹᱭᱮᱜᱼᱟ, ᱡᱩᱫᱤ ᱟᱢ ᱚᱱᱟ ᱟᱹᱛᱩ ᱨᱤᱱᱤᱡ ᱜᱮ ᱢᱟᱹᱡᱷᱤ ᱠᱟᱱᱟᱢ, ᱡᱟᱹᱛ ᱫᱚ ᱡᱟᱦᱟᱱ ᱜᱮᱠᱚ ᱦᱩᱭᱮᱱ, ᱡᱟᱦᱟᱸ ᱞᱮᱠᱟᱢ ᱞᱟᱹᱭᱮᱜᱼᱟ ᱡᱮ ᱵᱟᱝᱟ ᱦᱚᱦᱚᱣᱟᱢ ᱠᱟᱱᱟ ᱠᱚ ᱡᱟᱦᱟᱱᱟᱜ ᱠᱚᱨᱮ, ᱛᱚ ᱱᱚᱣᱟ ᱫᱚ ᱢᱤᱫᱴᱤᱡ ᱚᱱᱟ ᱟᱹᱛᱩ ᱟᱢᱟᱜ ᱠᱚᱱᱴᱨᱳᱞ ᱨᱮ ᱛᱟᱦᱮᱱᱟ᱾ ᱦᱚᱸ, ᱦᱩᱭ ᱫᱟᱲᱮᱭᱟᱜᱼᱟ ᱡᱟᱦᱟᱸ ᱞᱮᱠᱟ ᱱᱤᱛᱚᱜ ᱫᱚ ᱟᱹᱫᱤᱵᱟᱹᱥᱤ ᱠᱚ ᱪᱮᱛᱟᱱ ᱟᱹᱰᱤᱜᱟᱱ ᱡᱟᱭᱜᱟ ᱨᱮᱫᱚ ᱢᱟᱱᱮ ᱢᱩᱥᱞᱤᱢ ᱠᱚ ᱟᱹᱰᱤ ᱚᱛᱛᱟᱪᱟᱨ ᱠᱟᱛᱮ ᱟᱹᱫᱤᱵᱟᱹᱥᱤ ᱠᱚᱣᱟᱜ ᱡᱟᱭᱜᱟ ᱠᱚ ᱦᱟᱛᱟᱣᱮᱜᱼᱟ᱾ ᱛᱚ ᱱᱚᱜᱼᱚ ᱱᱟ ᱡᱤᱱᱤᱥ ᱠᱚ ᱵᱟᱭ ᱦᱩᱭᱩᱜᱼᱟ᱾ ᱱᱚᱣᱟ ᱡᱤᱱᱤᱥ ᱡᱩᱫᱤ ᱦᱩᱭᱩᱜᱼᱟ ᱡᱮ ᱵᱟᱝᱟ ᱢᱤᱫᱴᱤᱡ ᱢᱟᱹᱡᱷᱤ ᱡᱩᱫᱤ ᱢᱤᱫᱴᱤᱡ ᱟᱹᱛᱩ ᱟᱡᱟᱜ ᱠᱚᱱᱴᱨᱳᱞ ᱨᱮ ᱫᱚᱦᱚ ᱠᱟᱜᱼᱟᱭ, ᱯᱞᱟᱥ ᱡᱟᱹᱛ ᱫᱚ ᱡᱟᱦᱟᱸᱭ ᱜᱮᱠᱚ ᱛᱟᱦᱮᱱ᱾ ᱛᱚ ᱚᱱᱠᱟ ᱢᱟᱱᱞᱮ ᱱᱟᱥᱮᱭᱟᱜ ᱩᱱᱠᱩ ᱯᱨᱚᱛᱤᱥᱴᱷᱟᱱ ᱠᱚ ᱤᱭᱟᱹ ᱠᱮᱫ ᱠᱷᱟᱱ, ᱛᱚ ᱛᱷᱚᱲᱟ ᱜᱟᱱ ᱫᱚᱭ ᱫᱮᱞᱟ ᱟᱢ ᱜᱮᱭᱟ᱾ ᱟᱫᱚ ᱟᱹᱠᱷᱤᱨ ᱨᱮ ᱤᱧ ᱨᱮᱱ ᱯᱨᱚᱡᱟ ᱠᱟᱱ ᱞᱟᱹᱜᱤᱫ ᱛᱮᱫᱚ ᱪᱟᱞᱟᱜ ᱞᱟᱹᱠᱛᱤ ᱜᱮᱭᱟ ᱥᱮ ᱵᱟᱝ? ᱟᱫᱚ ᱚᱱᱠᱟ ᱞᱮᱠᱟᱛᱮ ᱱᱟᱥᱮᱭᱟᱜ ᱪᱟᱞᱟᱣ ᱦᱩᱭᱱᱟ᱾ ᱟᱫᱚ ᱚᱱᱟ ᱫᱚ ᱪᱮᱫ ᱫᱤᱠᱠᱟᱛ ᱠᱟᱱᱟ? ᱛᱮᱦᱮᱧ ᱡᱚᱛᱚ ᱥᱚᱢᱟᱡᱽ ᱨᱮᱱ ᱦᱚᱲ ᱡᱩᱫᱤ ᱵᱟᱯᱞᱟᱜ ᱠᱟᱱᱟ ᱠᱚ, ᱵᱤᱦᱟᱹᱜ ᱠᱟᱱᱟ ᱠᱚ, ᱫᱮᱞᱟᱣᱟᱹᱧ ᱠᱟᱱᱟ ᱠᱚ, ᱜᱚᱡᱚᱜ ᱜᱩᱨᱩᱜ ᱠᱟᱱᱟ ᱠᱚ, ᱛᱚ ᱧᱮᱞ ᱥᱟᱢᱵᱲᱟᱣ ᱦᱩᱭᱩᱜᱼᱟ ᱛᱚ ᱨᱳ᱾ ᱟᱹᱫᱤᱵᱟᱹᱥᱤ ᱵᱤᱨᱳᱫᱷᱤ, ᱚᱞᱪᱤᱠᱤ, ᱟᱹᱫᱤᱵᱟᱹᱥᱤᱭᱟᱜ ᱵᱷᱟᱥᱟ ᱵᱤᱨᱳᱫᱷᱤ ᱚᱱᱛᱚᱨᱡᱟᱢᱤ ᱢᱤᱥᱨᱚ 31 ᱛᱟᱹᱨᱤᱠᱷ ᱦᱤᱞᱳᱜ ᱮ ᱚᱞᱮᱜᱼᱟ᱾ ᱯᱨᱚᱜᱚᱛᱤᱵᱟᱫᱤ ᱯᱮᱯᱚᱨ, ᱩᱲᱤᱭᱟᱹ ᱯᱮᱯᱚᱨ ᱢᱮᱱᱟᱜᱼᱟ, ᱚᱱᱟᱨᱮ ᱟᱡᱟᱜ ᱚᱞ ᱪᱷᱟᱯᱟ ᱞᱮᱱᱟ 31 ᱛᱟᱹᱨᱤᱠᱷ ᱦᱤᱞᱳᱜ᱾ ᱥᱳᱥᱟᱞ ᱢᱤᱰᱤᱭᱟ ᱨᱮ ᱪᱮ ᱦᱳᱣᱟᱴᱥᱚᱯ ᱠᱚᱨᱮ ᱵᱷᱟᱭᱨᱟᱞ ᱟᱠᱟᱱᱟ, ᱯᱟᱲᱦᱟᱣ ᱟᱠᱟᱫ ᱜᱮᱭᱟ ᱯᱮ ᱯᱟᱞᱮ᱾ ᱚᱱᱟᱨᱮ ᱱᱩᱭᱮ ᱚᱞᱮᱜᱼᱟ ᱮᱦᱚᱵ ᱮᱦᱚᱵ ᱨᱮᱜᱮ ᱫᱚ, ᱟᱹᱫᱤᱵᱟᱹᱥᱤ ᱥᱚᱦᱚ ᱥᱚᱦᱚ ᱥᱟᱞ ᱠᱷᱚᱱᱟᱜ ᱩᱰᱤᱭᱟᱹ ᱥᱟᱞᱟᱜ ᱛᱟᱠᱚ ᱢᱤᱫᱴᱟᱝ ᱥᱟᱹᱜᱟᱹᱭ ᱢᱮᱱᱟᱜ ᱟᱠᱟᱫ᱾ ᱮᱦᱚᱵ ᱨᱮᱜᱮ ᱚᱞᱮᱜᱼᱟᱭ, ᱥᱚᱦᱚ ᱥᱚᱦᱚ ᱥᱟᱞ ᱠᱷᱚᱱᱟᱜ ᱢᱤᱫᱴᱟᱝ ᱥᱟᱹᱜᱟᱹᱭ ᱢᱮᱱᱟᱜ ᱟᱠᱟᱫ, ᱟᱨ ᱱᱚᱣᱟ ᱵᱷᱟᱥᱟ ᱜᱮ ᱟᱠᱚ ᱠᱚ ᱟᱯᱱᱟᱨ ᱟᱠᱟᱫᱼᱟ᱾ ᱢᱮᱱᱫᱚ ᱱᱤᱛᱚᱝ ᱦᱚᱸ ᱱᱚᱝᱠᱟᱱ ᱟᱹᱛᱩ ᱢᱮᱱᱟᱜ ᱟᱠᱟᱫ, ᱡᱟᱦᱟᱸ ᱫᱚ ᱩᱰᱤᱭᱟᱹ ᱨᱚᱲ ᱵᱟᱝ ᱠᱚ ᱵᱟᱲᱟᱭ ᱟᱠᱟᱫ ᱟᱹᱫᱤᱵᱟᱹᱥᱤ ᱠᱚ᱾ ᱳᱰᱤᱥᱟ ᱨᱮᱱᱟᱝ ᱥᱟᱣᱩᱛᱷ ᱥᱮᱫ ᱪᱟᱞᱟᱜ ᱯᱮ, ᱪᱮ ᱱᱚᱣᱟ ᱟᱵᱚ ᱠᱮᱣᱚᱱᱡᱷᱚᱨ, ᱢᱚᱭᱩᱨᱵᱷᱚᱸᱡᱽ, ᱥᱩᱱᱫᱚᱨᱜᱚᱲ ᱥᱮᱫ ᱪᱟᱞᱟᱜ ᱯᱮ, ᱟᱹᱛᱩ ᱟᱹᱛᱩ ᱨᱮ ᱵᱚᱞᱚᱜ ᱯᱮ, ᱡᱟᱦᱟᱸ ᱟᱹᱛᱩ ᱜᱮ ᱨᱮᱱᱰᱚᱢᱞᱤ, ᱟᱹᱰᱤᱜᱟᱱ ᱦᱚᱲ ᱵᱟᱝ ᱠᱚ ᱵᱟᱲᱟᱭ ᱠᱟᱜ ᱩᱰᱤᱭᱟᱹ ᱨᱚᱲ᱾ ᱟᱨ ᱱᱩᱭᱮ ᱞᱟᱹᱞᱟᱹᱭ ᱠᱟᱱᱟ ᱫᱚ ᱩᱰᱤᱭᱟᱹ ᱥᱟᱞᱟᱜ ᱱᱩᱠᱩᱣᱟᱜ ᱟᱹᱰᱤ ᱜᱟᱹᱦᱤᱨ ᱥᱟᱹᱜᱟᱹᱭ ᱢᱮᱱᱟᱜᱼᱟ᱾ ᱟᱨ ᱱᱩᱭ ᱢᱟᱹᱱᱢᱤ ᱟᱡᱟᱜ ᱚᱞ ᱨᱮ ᱦᱚᱲ ᱠᱚ ᱡᱩᱫᱤ ᱦᱤᱱᱫᱤ ᱛᱮᱠᱚ ᱨᱚᱲᱮᱜᱼᱟ, ᱱᱚᱣᱟ ᱦᱚᱸ ᱚᱥᱩᱵᱤᱫᱷᱟᱜ ᱠᱟᱱᱟ ᱛᱟᱭ᱾ ᱟᱹᱫᱤᱵᱟᱹᱥᱤ ᱠᱚ ᱡᱩᱫᱤ ᱦᱤᱱᱫᱤ ᱛᱮᱠᱚ ᱨᱚᱲᱮᱜᱼᱟ, ᱱᱚᱣᱟ ᱦᱚᱸ ᱚᱥᱩᱵᱤᱫᱷᱟᱜ ᱠᱟᱱᱟ᱾ ᱱᱩᱭᱮ ᱢᱮᱱᱮᱜᱼᱟ ᱫᱚ ᱟᱹᱫᱤᱵᱟᱹᱥᱤ ᱠᱚ ᱢᱟᱲᱟᱝ ᱵᱷᱟᱨᱚᱛᱤᱭᱚ ᱵᱮᱱᱟᱜ ᱢᱟᱲᱟᱝ ᱨᱮ, ᱢᱟᱲᱟᱝ ᱩᱲᱤᱭᱟᱹ ᱵᱮᱱᱟᱣ ᱫᱚᱨᱠᱟᱨ ᱠᱟᱱᱟ᱾ ᱢᱮᱱᱫᱚ ᱦᱤᱱᱫᱤ ᱛᱮ ᱟᱵᱚ ᱵᱚ ᱨᱚᱲᱮᱫ ᱠᱷᱟᱱ ᱟᱡᱟᱜ ᱚᱥᱩᱵᱤᱫᱷᱟ ᱦᱩᱭᱩᱜ ᱠᱟᱱᱟ, ᱦᱤᱱᱫᱤ ᱛᱮ ᱟᱵᱚ ᱵᱚ ᱪᱮᱫᱚᱜ ᱠᱟᱱ ᱠᱷᱟᱱ ᱟᱡᱟᱜ ᱚᱥᱩᱵᱤᱫᱷᱟ ᱦᱩᱭᱩᱜ ᱠᱟᱱᱟ᱾ ᱟᱨ ᱱᱩᱭ ᱢᱟᱹᱱᱢᱤ ᱚᱠᱟ ᱞᱮᱠᱟ ᱜᱩᱨᱩ ᱜᱚᱢᱠᱮ ᱚᱯᱚᱢᱟᱱ ᱠᱮᱫᱮᱭᱟᱭ, ᱱᱚᱰᱮ ᱠᱷᱚᱱ ᱴᱷᱤᱠᱟᱹᱭ ᱯᱮ᱾ ᱱᱩᱭ ᱚᱞᱮᱜᱼᱟ ᱫᱚ, "ପରିତାପର ବିଷୟ ଯେ ଆଦିବାସୀ ଭାଷାଗୁଡ଼ିକ ଉଦ୍ଭଟ ଓ ଅବାସ୍ତବ।" ᱢᱮᱱᱫᱚ ᱟᱹᱫᱤᱵᱟᱹᱥᱤᱭᱟᱜ ᱵᱷᱟᱥᱟ ᱠᱚ ᱡᱟᱦᱟᱸ ᱢᱮᱱᱟᱜᱼᱟ, ᱚᱱᱟ ᱠᱚᱫᱚ ᱩᱫᱽᱵᱷᱚᱴᱴᱚ ᱳ ᱚᱵᱟᱥᱛᱚᱵᱚ, ଲିପି ଉଦ୍ଭାବନ ରାଜନୀତିରେ ମାତିଥିବା ବେଳେ ପ୍ରକୃତ ଶିକ୍ଷା ଅବହେଳା ହେଉଛି। ᱢᱟᱱᱮ ᱞᱤᱯᱤ ᱩᱫᱽᱵᱷᱟᱵᱚᱱ ᱫᱚ ᱢᱤᱫᱴᱟᱝ ᱨᱟᱡᱽᱱᱤᱛᱤ ᱨᱮᱠᱚ ᱵᱮᱱᱟᱣ ᱟᱠᱟᱱᱟ᱾ ᱨᱟᱡᱽᱱᱤᱛᱤᱭᱮᱫᱼᱟ ᱠᱚ ᱞᱤᱯᱤ ᱩᱫᱽᱵᱷᱟᱵᱚᱱ ᱠᱟᱛᱮᱫ᱾ ᱢᱮᱱᱫᱚ ᱥᱤᱫᱷᱟᱹ ᱥᱤᱫᱷᱟᱹ ᱟᱵᱚᱭᱤᱡ ᱜᱩᱨᱩ ᱜᱚᱢᱠᱮ ᱚᱯᱚᱢᱟᱱ᱾ ᱟᱨ ᱟᱵᱚᱣᱟᱜ ᱡᱚ ᱵᱷᱟᱥᱟ ᱜᱩᱰᱤ ᱠᱚ ᱩᱫᱽᱵᱷᱚᱴᱴᱚ, ᱩᱫᱽᱵᱷᱚᱴᱴᱚ ᱨᱮᱱᱟᱝ ᱢᱤᱱᱤᱝ ᱤᱧ ᱞᱟᱹᱭ ᱟᱯᱮ ᱠᱟᱱᱟ, ᱡᱟᱦᱟᱸᱭ ᱵᱟᱝ ᱯᱮ ᱵᱩᱡᱷᱟᱹᱣ ᱫᱟᱲᱮᱭᱟᱜ ᱠᱟᱱᱟ᱾ ᱩᱫᱽᱵᱷᱚᱴᱴᱚ ᱫᱚ ᱢᱤᱫᱴᱟᱝ ᱯᱟᱜᱚᱲᱟᱢᱤ ᱣᱟᱨᱰ ᱠᱟᱱᱟ, ᱯᱟᱜᱚᱲᱟᱢᱤ ᱠᱟᱹᱢᱤ ᱠᱟᱱᱟ᱾ ᱦᱟᱹᱬᱩ ᱠᱚᱯᱮ ᱧᱮᱞ ᱟᱠᱟᱫ ᱠᱚᱜᱮᱭᱟ, ᱩᱱᱤ ᱦᱟᱸᱰᱮᱭ ᱠᱟᱹᱢᱤᱭᱟ, ᱱᱟᱸᱰᱮᱭ ᱠᱟᱹᱢᱤᱭᱟ, ᱦᱟᱱᱟᱭ ᱚᱨᱟᱜᱼᱟ, ᱱᱚᱣᱟᱭ ᱚᱨᱟᱜᱼᱟ, ᱱᱚᱣᱟᱭ ᱡᱤ ᱵᱤᱰᱟᱹᱣᱟ, ᱦᱟᱱᱟᱭ ᱜᱮᱨ ᱵᱤᱰᱟᱹᱣᱟ, ᱢᱮᱱᱫᱚ ᱯᱟᱜᱚᱲᱟᱢᱤ ᱠᱟᱹᱢᱤ᱾ ᱚᱱᱟ ᱜᱮᱠᱚ ᱢᱮᱛᱟᱜᱼᱟ ᱩᱫᱽᱵᱷᱚᱴᱴᱚ᱾ ᱩᱰᱤᱭᱟᱹ ᱵᱷᱟᱥᱟ ᱠᱟᱱᱟ, ᱩᱰᱤᱭᱟᱹ ᱥᱚᱵᱫᱚ ᱠᱟᱱᱟ᱾ ᱢᱮᱱᱫᱚ ᱚᱱᱟ ᱥᱚᱵᱫᱚᱭ ᱵᱮᱵᱚᱦᱟᱨᱮᱜᱼᱟ᱾ ᱢᱮᱱᱫᱚ ᱟᱵᱚᱨᱮᱱ ᱡᱟᱦᱟᱸᱭ ᱯᱚᱱᱰᱤᱛ ᱠᱚ ᱢᱮᱱᱟᱜ ᱠᱚᱣᱟ, ᱚᱞᱪᱤᱠᱤ ᱟᱹᱜᱩᱣᱟᱹᱱᱫᱟᱨ ᱠᱚ ᱢᱮᱱᱟᱜ ᱠᱚᱣᱟ, ᱚᱞᱪᱤᱠᱤ ᱞᱟᱹᱜᱤᱫ ᱠᱚ ᱠᱟᱹᱢᱤ ᱠᱟᱱ ᱢᱮᱱᱟᱜ ᱠᱚᱣᱟ, ᱩᱱᱠᱩ ᱠᱚ ᱡᱮᱛᱮ ᱚᱯᱚᱢᱟᱱ ᱟᱠᱟᱫ ᱠᱚᱣᱟᱭ᱾ ᱠᱮᱵᱚᱞ ᱟᱵᱚᱨᱮᱱ ᱮᱠᱞᱟ ᱫᱚ ᱵᱟᱝ, ᱡᱟᱦᱟᱸ ᱛᱤᱱᱟᱹᱜ ᱜᱮ ᱟᱹᱫᱤᱵᱟᱹᱥᱤ ᱨᱮᱱ, ᱩᱱᱠᱩ ᱡᱮᱛᱮ ᱚᱯᱚᱢᱟᱱ ᱟᱠᱟᱫ ᱠᱚᱣᱟᱭ᱾ ᱱᱩᱭ ᱵᱷᱤᱠᱟᱨᱤ ᱵᱟᱵᱽᱬᱮ ᱱᱚᱣᱟᱭ ᱚᱞᱮᱜᱼᱟ ᱢᱩᱪᱟᱹᱫ ᱨᱮ, ᱡᱟᱦᱟᱸ ᱛᱤᱱᱟᱹᱜ ᱜᱮ ᱱᱚᱣᱟ ᱩᱲᱤᱭᱟᱹ ᱵᱟᱹᱜᱤ ᱠᱟᱛᱮᱫ ᱟᱠᱚᱣᱟᱜ ᱱᱤᱡᱚᱨ ᱱᱤᱡᱚᱨ ᱞᱤᱯᱤ ᱛᱮᱠᱚ ᱚᱞᱚᱜ ᱠᱟᱱᱟ, ᱱᱤᱡᱚᱨ ᱱᱤᱡᱚᱨ ᱞᱤᱯᱤ ᱰᱮᱵᱷᱞᱚᱯᱚᱜ ᱠᱟᱱᱟ, ᱢᱟᱲᱟᱝ ᱥᱮᱫ ᱪᱟᱞᱟᱜ ᱠᱟᱱᱟ, ᱱᱚᱣᱟ ᱞᱟᱹᱜᱤᱫ ᱫᱚ ᱟᱹᱫᱤᱵᱟᱹᱥᱤ ᱫᱳᱥᱤ ᱠᱟᱱᱟ ᱠᱚ᱾ ᱟᱹᱫᱤᱵᱟᱹᱥᱤ ᱫᱚ ᱫᱳᱥᱤ ᱠᱟᱱᱟ ᱠᱚ᱾ ᱟᱡ ᱱᱚᱰᱮ ᱚᱞᱮᱜᱼᱟᱭ, "ଆଦିବାସୀମାନଙ୍କୁ ଦୋଷ ଦେଇ ଲାଭ ନାହିଁ।" ᱢᱮᱱᱫᱚ ᱟᱹᱫᱤᱵᱟᱹᱥᱤ ᱠᱚ ᱫᱳᱥ ᱮᱢ ᱠᱟᱛᱮᱫ ᱞᱟᱵᱷ ᱵᱟᱹᱱᱩᱜᱼᱟ᱾ ᱢᱮᱱᱫᱚ ᱟᱹᱫᱤᱵᱟᱹᱥᱤ ᱠᱚ ᱫᱳᱥᱤ ᱠᱟᱱᱟ, ᱩᱱᱠᱩ ᱫᱳᱥᱤ ᱮᱢ ᱠᱟᱛᱮᱫ, ᱫᱳᱥᱤ ᱢᱮᱱ ᱠᱟᱛᱮᱫ ᱫᱚ ᱞᱟᱵᱷ ᱵᱟᱹᱱᱩᱜᱼᱟ ᱟᱵᱚᱣᱟᱜ᱾ ᱟᱡᱟᱜ ᱢᱮᱱ ᱚᱱᱟ, ᱢᱮᱱᱫᱚ ᱩᱱᱠᱩ ᱠᱚ ᱫᱳᱥᱤ ᱠᱟᱱᱟ, ᱢᱮᱱᱠᱷᱟᱱ ᱫᱳᱥᱤ ᱢᱮᱱ ᱠᱟᱛᱮᱫ ᱞᱟᱵᱷ ᱵᱟᱹᱱᱩᱜᱼᱟ᱾ ᱞᱟᱵᱷ ᱚᱠᱟᱨᱮ ᱢᱮᱱᱟᱜᱼᱟ? ᱟᱡ ᱮ ᱢᱮᱱᱮᱜᱼᱟ ᱫᱚ ᱥᱚᱨᱠᱟᱨ ᱥᱛᱚᱨ ᱨᱮ ᱢᱤᱫᱴᱟᱝ ᱱᱚᱝᱠᱟᱱ ᱵᱷᱟᱥᱟ ᱵᱮᱱᱟᱜ ᱢᱟ, ᱡᱟᱦᱟᱸ ᱫᱚ ᱩᱲᱤᱭᱟᱹ ᱛᱮᱜᱮ, ᱩᱲᱤᱭᱟᱹ ᱚᱠᱠᱷᱚᱨ ᱛᱮᱜᱮ ᱡᱮᱛᱮ ᱟᱹᱫᱤᱵᱟᱹᱥᱤᱭᱟᱜ ᱵᱷᱟᱥᱟ ᱚᱞᱚᱜᱚᱜᱼᱟ᱾ ᱱᱚᱣᱟ ᱢᱤᱫᱴᱟᱝ ᱥᱚᱨᱠᱟᱨ ᱨᱮ ᱫᱨᱤᱥᱴᱤ ᱮᱢᱟᱜᱟᱜ ᱫᱚᱨᱠᱟᱨᱮ ᱢᱮᱱᱮᱜᱼᱟ᱾ ᱢᱮᱱᱫᱚ ᱟᱹᱫᱤᱵᱟᱹᱥᱤ ᱠᱚ ᱫᱳᱥᱤ ᱠᱟᱱᱟ ᱱᱚᱰᱮᱭ ᱞᱟᱹᱭ ᱠᱮᱜᱼᱟ᱾ ᱱᱩᱭ ᱚᱱᱛᱚᱨᱡᱟᱢᱤ ᱵᱟᱵᱽᱲᱮ ᱱᱚᱣᱟ ᱡᱟᱦᱟᱸ ᱛᱤᱱᱨᱮ 31 ᱛᱟᱹᱨᱤᱠᱷ ᱛᱟᱭ ᱚᱰᱚᱠ ᱮᱱᱟ, ᱤᱱᱟᱹ ᱛᱟᱭᱚᱢ ᱯᱷᱳᱱ ᱠᱚᱛᱮ ᱦᱚᱸᱠᱚ ᱥᱮᱠᱟᱣ ᱠᱮᱫᱮᱭᱟ᱾ ᱯᱷᱳᱱ ᱠᱚᱛᱮ ᱠᱚ ᱥᱮᱠᱟᱣ ᱠᱮᱫᱮᱭᱟ ᱟᱨ 2 ᱛᱟᱹᱨᱤᱠᱷ ᱦᱤᱞᱳᱜ ᱵᱷᱩᱵᱽᱱᱮᱥᱚᱨ ᱨᱮ ᱟᱡᱟᱜ ᱯᱩᱛᱞᱟ ᱠᱚ ᱨᱟᱯᱟᱜ ᱠᱮᱜᱼᱟ᱾ ᱟᱥᱮᱠᱟ ᱨᱮᱱ ᱠᱟᱹᱢᱤᱭᱟᱹ ᱠᱚ ᱟᱨᱦᱚᱸ ᱠᱟᱹᱢᱤᱭᱟᱹ, ᱟᱹᱰᱤᱜᱟᱱ ᱠᱟᱹᱢᱤᱭᱟᱹ ᱠᱚ ᱟᱡᱟᱜ ᱯᱩᱛᱞᱟ ᱠᱚ ᱨᱟᱯᱟᱜ ᱠᱮᱜᱼᱟ᱾ ᱟᱵᱚᱨᱮᱱ ᱢᱤᱫᱴᱟᱝ ᱚᱱᱚᱞᱤᱭᱟᱹ, ᱟᱵᱚᱨᱮᱱ ᱢᱤᱫᱴᱟᱝ ᱟᱹᱜᱩᱣᱟᱹᱱᱫᱟᱨ, ᱚᱞᱪᱤᱠᱤ ᱨᱤᱱᱤᱡ ᱟᱹᱜᱩᱣᱟᱹᱱᱫᱟᱨ ᱦᱚᱸᱵᱚ ᱢᱮᱱ ᱫᱟᱲᱮᱭᱟᱭᱟ, ᱟᱨ ᱚᱥᱱᱤ ᱵᱚᱧᱡᱚᱱ ᱢᱩᱨᱢᱩ, ᱵᱟᱲᱟᱭ ᱟᱠᱟᱫ ᱜᱮᱭᱟ ᱯᱮ, ᱱᱤᱛᱚᱝ ᱦᱟᱹᱞᱤ ᱜᱮ ᱱᱩᱠᱩᱣᱟᱜ ᱧᱩᱛᱩᱢ ᱥᱟᱢᱟᱝ ᱛᱮ ᱦᱤᱡᱩᱜ ᱠᱟᱱ ᱛᱟᱦᱮᱸᱫ᱾ ᱟᱨ ᱥᱟᱱᱛᱟᱲᱤ ᱣᱤᱠᱤᱯᱤᱰᱤᱭᱟ ᱨᱤᱱ ᱯᱨᱚᱛᱤᱥᱴᱷᱟᱛᱟ ᱠᱟᱱᱟᱭ ᱢᱤᱫ ᱦᱚᱲ ᱱᱩᱭ ᱦᱚᱸ᱾ ᱚᱱᱟ ᱥᱟᱶᱛᱮ ᱯᱨᱚᱛᱷᱚᱢ ᱥᱟᱱᱛᱟᱲᱤ ᱯᱚᱛᱨᱤᱠᱟ, ᱚᱱᱟ ᱨᱤᱱ ᱦᱚᱸ ᱯᱨᱚᱛᱤᱥᱴᱷᱟᱛᱟ ᱠᱟᱱᱟᱭ᱾ ᱱᱩᱭ ᱜᱚᱢᱠᱮ ᱱᱚᱝᱠᱟᱭ ᱥᱮᱠᱟᱣ ᱠᱮᱫᱮᱭᱟ, ᱚᱞ ᱨᱮᱱᱟᱝ ᱡᱚᱵᱟᱵ ᱚᱞ ᱛᱮᱜᱮ ᱱᱚᱝᱠᱟᱭ ᱮᱢᱟᱫᱮᱭᱟ, ᱟᱫᱚ ᱩᱱᱤ ᱚᱠᱟᱨᱮ ᱢᱮᱫᱦᱟ ᱩᱫᱩᱜ ᱞᱟᱭᱤᱠ ᱦᱚᱸ ᱵᱟᱭ ᱵᱟᱹᱜᱤ ᱞᱮᱫᱮᱭᱟ᱾ ᱵᱷᱤᱰᱤᱭᱳ ᱨᱮᱫᱚ ᱱᱤᱝᱠᱟᱹ ᱜᱮ᱾ ᱪᱚᱞᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱟᱨᱦᱚᱸ ᱡᱩᱫᱤ ᱪᱮᱱᱮᱞ ᱨᱮ ᱱᱚᱝᱠᱟ ᱯᱮ ᱱᱟᱣᱟ ᱜᱮ ᱠᱷᱟᱱ ᱫᱚ ᱥᱟᱵᱥᱠᱨᱟᱭᱤᱵ ᱧᱚᱜ ᱠᱟᱜ ᱯᱮ, 1000 ᱠᱚ ᱥᱮᱴᱮᱨᱚᱜ ᱞᱟᱜᱟᱱ᱾ ᱛᱚ 1000 ᱴᱤ ᱠᱚᱢᱯᱞᱤᱴ ᱞᱟᱜᱟᱱ ᱛᱮ ᱡᱩᱫᱤ ᱡᱟᱦᱟᱸᱭ ᱠᱚ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱧᱚᱜ ᱠᱟᱜ ᱯᱮ᱾